ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱢᱟᱹᱭ, ᱮᱱᱟ ᱛᱮᱦᱮᱧ ᱢᱟ ᱜᱚᱨᱟᱠ ᱜᱮ ᱵᱟᱠᱚ ᱧᱮᱞᱚᱜ ᱠᱟᱱ ᱫᱚ᱾ ᱚᱱᱟ ᱜᱮᱛᱚ᱾ ᱦᱟᱺᱰᱤ ᱫᱚ ᱟᱹᱠᱷᱨᱤᱧᱚᱜ ᱛᱟᱞᱟᱝᱟ ᱥᱮ ᱵᱟᱝᱟ? ᱚᱱᱟ ᱜᱮᱛᱚ, ᱛᱮᱦᱮᱧ ᱢᱟ ᱧᱮᱞ ᱜᱮ ᱵᱟᱠᱚ ᱧᱮᱞᱚᱜ ᱠᱟᱱᱟ᱾ ᱮ ᱵᱟᱹᱦᱩ, ᱦᱮᱸ᱾ ᱚᱱᱟ ᱢᱤᱫᱴᱤᱡ ᱠᱚᱲᱟ ᱦᱤᱡᱩᱜ ᱠᱟᱱᱟ ᱥᱮ? ᱩᱠᱩᱨᱮᱱᱟ? ᱩᱱᱤ, ᱩᱱᱤ ᱨᱮ᱾ ᱦᱳᱭ ᱱᱟ, ᱦᱤᱡᱩᱜ ᱠᱟᱱᱟ, ᱦᱤᱡᱩᱜ᱾ ᱦᱳᱭ, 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 ᱦᱤᱡᱩᱜ ᱠᱟᱱᱟ᱾ ᱵᱚᱰᱚᱡᱟᱜ ᱢᱟ ᱢᱮᱱᱟᱜ ᱜᱮᱭᱟ, ᱚᱱᱟ ᱜᱮᱞᱟᱝ ᱫᱩᱞᱟᱭᱟ᱾ ᱦᱳᱭ, ᱚᱱᱟ ᱜᱮᱞᱟᱝ ᱫᱩᱞᱟᱭᱟ᱾ ᱦᱮᱡ ᱦᱚᱪᱚᱣᱟᱭ ᱢᱮ, ᱦᱮᱡ ᱦᱚᱪᱚᱣᱟᱭ ᱢᱮ᱾ ᱭᱟ, ᱩᱱᱤ ᱦᱟᱺᱰᱤ ᱵᱷᱟᱹᱴᱤ ᱠᱩᱲᱤ ᱢᱟ ᱮᱸᱜᱟᱛᱮ ᱟᱹᱰᱤ ᱪᱮᱦᱨᱟᱭ ᱨᱤᱯᱤᱫ ᱟᱹᱧ ᱠᱟᱱᱟ᱾ ᱟᱯᱮ ᱟᱨ ᱵᱟᱨ ᱫᱮᱠᱷᱟ ᱜᱟᱱᱤᱧ ᱨᱤᱯᱤᱫ ᱟᱱ ᱨᱮᱜᱮ᱾ ᱳ ᱦᱚ ᱦᱚ ᱨᱮ, ᱪᱮᱫ ᱨᱤᱯᱤᱫ ᱛᱟᱭᱟ, ᱪᱮᱫ ᱨᱤᱯᱤᱫ ᱛᱟᱭᱟ? ᱟᱡ ᱡᱟ ᱪᱮᱫ ᱢᱤᱫᱴᱟᱝ ᱢᱮᱫ ᱛᱮ ᱨᱤᱯᱤᱫ ᱟᱭ, ᱤᱧ ᱵᱟᱱᱟᱨ ᱢᱮᱫ ᱛᱤᱧ ᱨᱤᱯᱤᱫ ᱟᱭ ᱠᱟᱱᱟ᱾ ᱤᱱᱠᱟᱹ ᱛᱮᱦᱚᱸ ᱞᱟᱡ ᱠᱚᱢᱟ ᱛᱤᱧ ᱡᱟᱞᱟᱫ ᱡᱟᱞᱟᱫ ᱜᱤᱧ ᱵᱩᱡᱷᱟᱹᱣᱮᱫᱼᱟ᱾ ᱥᱮ ᱱᱚᱛᱮᱱ ᱵᱟᱨ ᱵᱟᱹᱴᱤ ᱜᱟᱱ ᱢᱟᱱᱮᱧ ᱴᱟᱱᱟᱣᱟᱱ ᱨᱮᱜᱮ, ᱤᱱᱟᱹ ᱯᱚᱨᱮ ᱡᱟᱦᱟᱱᱟᱜ ᱦᱩᱭᱩᱜᱼᱟ᱾ ᱟᱫᱚ ᱦᱟᱺᱰᱤ ᱵᱤᱱ ᱟᱹᱜᱩ ᱟᱠᱟᱫ ᱛᱮᱦᱮᱧ ᱦᱚᱸ ᱵᱟ? ᱦᱳᱭ ᱵᱟᱹᱵᱩ᱾ ᱛᱮᱦᱮᱧ ᱦᱚᱸ ᱦᱮᱡ ᱜᱚᱫ ᱮᱱᱟ ᱧᱩ᱾ ᱦᱮᱡ ᱩᱛᱟᱹᱨ ᱮᱱᱟᱹᱧ ᱫᱟᱹᱭ, ᱤᱧ ᱫᱚ ᱯᱩᱨᱟᱹ ᱤᱧ ᱫᱚ ᱰᱮᱞᱤ ᱠᱟᱥᱴᱚᱢᱟᱨ ᱫᱚ᱾ ᱦᱳᱭ᱾ ᱮᱫᱟᱹᱭ, ᱛᱤᱱ ᱨᱮᱵᱤᱱ ᱟᱹᱜᱩ ᱟᱠᱟᱫ ᱫᱚ? ᱮᱱᱟᱝ ᱨᱮᱞᱤᱧ ᱟᱹᱜᱩ ᱟᱠᱟᱫ, ᱥᱮᱛᱟᱜ ᱨᱮ᱾ ᱥᱮᱛᱟᱜ ᱨᱮᱵᱤᱱ ᱟᱹᱜᱩ ᱟᱠᱟᱫ ᱵᱟ? ᱦᱳᱭ᱾ ᱮᱫᱟᱹᱭ, ᱡᱟᱦᱟᱸ ᱢᱟ ᱟᱢ ᱮᱠᱞᱟ ᱜᱮᱢ ᱦᱤᱡᱩᱜ ᱛᱟᱦᱮᱱ ᱫᱚ, ᱛᱮᱦᱮᱧ ᱫᱚ ᱱᱩᱭᱮᱢ ᱟᱹᱜᱩ ᱟᱠᱟᱫᱮᱭᱟ ᱵᱟ? ᱮ ᱵᱟᱹᱵᱩ, ᱪᱮᱫ ᱤᱧ ᱢᱮᱱᱟ, ᱠᱟᱹᱴᱤᱡ ᱪᱩᱞᱩᱝ ᱦᱟᱺᱰᱤ ᱡᱚᱡᱚ ᱧᱚᱜ ᱜᱮᱛᱤᱧᱟ᱾ ᱚᱱᱟᱛᱮ ᱱᱩᱭᱤᱧ ᱟᱹᱜᱩ ᱛᱚᱨᱟ ᱠᱟᱫᱮᱭᱟ, ᱱᱩᱭ ᱧᱮᱞ ᱠᱟᱛᱮ ᱯᱟᱪᱮ ᱚᱦᱚ᱾ ᱧᱩᱭ ᱛᱤᱧᱟ᱾ ᱚᱦᱚ, ᱡᱚᱡᱚ ᱦᱟᱺᱰᱤ ᱨᱮ ᱱᱩᱭ ᱠᱷᱟᱱ ᱫᱚ ᱦᱮᱲᱮᱢ ᱧᱚᱜᱚᱜᱼᱟ᱾ ᱟᱫᱚ ᱮᱫᱮ, ᱮᱫᱮ, ᱱᱩᱭ ᱫᱚ ᱚᱠᱚᱭ? ᱱᱩᱭ ᱫᱚ ᱤᱨᱤᱞᱤᱧ ᱠᱩᱲᱤ᱾ ᱦᱮᱸ, ᱤᱨᱤᱞ ᱠᱩᱲᱤ᱾ ᱟᱫᱚ ᱟᱢᱮᱢ ᱜᱚᱲᱚ ᱟᱠᱟᱫᱮᱭᱟ ᱵᱟᱝ? ᱦᱳᱭ᱾ ᱮᱫᱮ, ᱟᱫᱚ ᱤᱧ ᱢᱟ ᱡᱟᱣ ᱨᱤᱱᱤᱡ ᱠᱟᱥᱴᱚᱢᱟᱨ, ᱢᱤᱫ ᱵᱟᱹᱴᱤ ᱜᱟᱱ ᱵᱷᱩᱨᱟᱹ ᱜᱚᱫ ᱟᱹᱧ ᱵᱤᱱ ᱛᱮ᱾ ᱦᱳᱭ ᱛᱚᱵᱮ᱾ ᱦᱳᱭ᱾ ᱮ ᱵᱟᱹᱵᱩ, ᱦᱮᱸ᱾ ᱪᱮᱫ ᱤᱧ ᱢᱮᱱᱟ ᱢᱟᱥᱮ? ᱟᱞᱚᱢ ᱢᱮᱱᱟ᱾ ᱟᱹᱞᱤᱧᱟᱜ ᱢᱤᱫ ᱫᱮᱠᱷᱟ ᱨᱮ ᱵᱟᱨᱭᱟ ᱠᱟᱹᱢᱤ ᱞᱤᱧ ᱧᱟᱢ᱾ ᱢᱤᱫ ᱫᱮᱠᱷᱟ ᱨᱮ ᱵᱟᱨᱭᱟ ᱠᱟᱹᱢᱤ? ᱦᱮᱸ᱾ ᱚᱠᱟ, ᱚᱠᱟ ᱢᱟᱥᱮ? ᱢᱮᱨᱚᱢ ᱤᱧ ᱟᱹᱜᱩ ᱟᱠᱟᱫ ᱠᱚᱣᱟ ᱞᱤᱧ, ᱦᱟᱱᱟ ᱦᱟᱱᱛᱮ ᱨᱤᱧ ᱟᱲᱟᱜ ᱟᱠᱟᱫ ᱠᱚᱣᱟ᱾ ᱚ ᱦᱚᱸ, ᱢᱮᱨᱚᱢ ᱵᱤᱱ ᱜᱩᱯᱤ ᱠᱟᱱᱟ ᱟᱨᱦᱚᱸ ᱵᱟ? ᱮ ᱢᱟᱹᱭ, ᱵᱩᱨᱩ ᱟᱛᱟᱲᱟᱭ ᱢᱮ ᱦᱳᱭ᱾ ᱴᱷᱤᱠ ᱜᱮᱭᱟ᱾ ᱮ ᱫᱟᱹᱭ, ᱦᱮᱸ᱾ ᱟᱫᱚ ᱪᱮᱫᱟᱜ ᱮᱢ ᱵᱤᱞᱚᱢᱮᱜᱼᱟ? ᱢᱮᱨᱚᱢ ᱧᱮᱞᱮᱢ ᱪᱟᱞᱟᱜ ᱠᱟᱱ ᱠᱷᱟᱱ ᱪᱟᱞᱟᱜ ᱢᱮ ᱫᱩ, ᱵᱮᱥ ᱴᱷᱤᱠ ᱧᱮᱞ ᱟᱠᱚ ᱢᱮ᱾ ᱦᱳᱭ ᱛᱚ᱾ ᱵᱮᱥ ᱞᱮᱠᱟ ᱧᱮᱞ ᱟᱠᱚ ᱢᱮ᱾ ᱢᱟ ᱢᱟᱹᱭ, ᱮᱢ ᱦᱟᱛᱟᱲ᱾ ᱪᱮᱦᱨᱟ ᱫᱷᱟᱨᱟ ᱧᱮᱞ ᱟᱠᱚ ᱢᱮ᱾ ᱦᱳᱭ, ᱦᱳᱭ᱾ ᱮ ᱫᱟᱹᱭ, ᱮ ᱫᱟᱹᱭ, 2-3 ᱜᱷᱚᱱᱴᱟᱢ ᱧᱮᱞ ᱟᱠᱚ ᱨᱮᱦᱚᱸ ᱴᱷᱤᱠ ᱜᱮᱭᱟ᱾ ᱤᱨᱤᱞ ᱢᱮ ᱠᱩᱲᱤ, ᱢᱟᱱᱮ ᱥᱟᱸᱜᱟᱛ ᱠᱩᱲᱤ ᱛᱤᱧ ᱱᱟᱦᱟᱜ᱾ ᱱᱩᱭ ᱦᱚᱸᱧ ᱧᱮᱞᱟᱭᱟ, ᱚᱱᱟ ᱥᱟᱞᱟᱜ ᱛᱮ ᱰᱮᱠᱪᱤ ᱨᱮᱱᱟᱜ ᱥᱮᱛᱟ ᱨᱟᱜ ᱞᱮᱠᱟᱱ ᱠᱟᱹᱭ ᱠᱟᱹᱭ ᱡᱚᱡᱚ ᱦᱟᱺᱰᱤ ᱦᱚᱸ ᱤᱧ ᱮᱠᱞᱟ ᱛᱮᱜᱮᱧ ᱧᱮᱞ ᱜᱚᱫ ᱠᱟᱜᱼᱟ᱾ ᱟᱪᱪᱷᱟ, ᱩᱱᱟᱹᱜ ᱮᱢ ᱧᱮᱞ ᱫᱟᱲᱮᱭᱟᱜᱼᱟ? ᱧᱮᱞᱟᱹᱧ ᱢᱟᱱᱮ ᱮᱠᱞᱟ ᱛᱮᱜᱮᱧ ᱧᱮᱞ ᱪᱟᱵᱟᱭᱟ᱾ ᱦᱤᱡᱩᱜ ᱠᱟᱹᱱᱟᱹᱧ, ᱦᱳᱭ᱾ ᱦᱳᱭ, ᱦᱳᱭ, ᱫᱩ, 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 ᱪᱟᱞᱟᱜ ᱢᱮ᱾ ᱦᱳᱭ, ᱫᱟᱹᱭ, ᱪᱟᱞᱟᱜ ᱢᱮ, ᱦᱳᱭ᱾ ᱮ ᱥᱟᱸᱜᱟᱛ, ᱢᱟ ᱛᱚᱵᱮ ᱵᱷᱩᱨᱟᱹ ᱜᱚᱫ ᱟᱹᱧ ᱢᱮ ᱟᱫᱚ᱾ ᱛᱮᱦᱮᱧ ᱫᱷᱟᱹᱵᱤᱡ ᱛᱮ ᱟᱢ ᱢᱟᱲᱟᱝ ᱨᱮ ᱟᱨᱦᱚᱸ ᱵᱟᱨ ᱯᱮ ᱦᱚᱲ ᱠᱚ ᱤᱭᱟᱹ ᱟᱠᱟᱫᱤᱧᱟ, ᱢᱮᱱᱠᱷᱟᱱ ᱟᱢ ᱩᱱᱟᱹᱜ ᱫᱮᱠᱷᱟ ᱫᱚ ᱵᱟᱠᱚ ᱤᱭᱟᱹ ᱟᱠᱟᱫᱤᱧᱟ᱾ ᱭᱟ, ᱢᱟᱱᱮ᱾ ᱢᱟᱱᱮ? ᱪᱮᱫ ᱦᱟᱱᱟ ᱱᱟᱣᱟ ᱠᱟᱛᱷᱟᱢ ᱨᱚᱲ ᱡᱚᱝ ᱠᱟᱱᱟ? ᱦᱟᱱᱟ ᱱᱟᱣᱟ ᱫᱚ ᱵᱟᱝᱟ, ᱥᱚᱡᱷᱮ ᱱᱚᱣᱟ ᱠᱟᱛᱷᱟᱧ ᱢᱮᱱᱮᱫᱼᱟ᱾ ᱱᱚᱜᱼᱚᱭ ᱡᱟᱦᱟᱸ ᱵᱷᱩᱨᱟᱹᱜ ᱟᱠᱟᱫᱤᱧ ᱫᱚ, ᱮᱴᱟᱜ ᱞᱮᱠᱟ ᱨᱤᱢ ᱨᱤᱢ ᱜᱤᱧ ᱵᱩᱡᱷᱟᱹᱣᱮᱫ ᱫᱚ᱾ ᱱᱚᱣᱟ ᱡᱟᱦᱟᱸᱢ ᱯᱟᱹᱴᱩᱵ ᱟᱠᱟᱫᱤᱧ ᱫᱚ, ᱱᱚᱣᱟ ᱮᱠᱞᱟ ᱛᱮᱜᱤᱧ ᱪᱮᱯᱮᱡ ᱥᱤᱴᱷᱟᱹᱭᱟ ᱛᱮᱦᱮᱧ ᱫᱚ᱾ ᱦᱳᱭ, ᱢᱟ ᱪᱷᱩᱴᱟᱹᱣ ᱠᱚᱜ ᱢᱮ ᱥᱮ᱾ ᱪᱷᱩᱴᱟᱹᱣ, ᱮᱠᱫᱚᱢᱤᱧ ᱪᱷᱩᱴᱟᱹᱣ ᱩᱛᱟᱹᱨᱚᱜ ᱠᱟᱱᱟ᱾ ᱵᱟᱯ ᱨᱮ, ᱟᱹᱰᱤ ᱥᱟᱺᱜᱤᱧ ᱠᱷᱚᱱᱮ ᱯᱷᱟᱭᱨᱤᱝ ᱮᱫ ᱫᱚᱭ ᱱᱩᱭ ᱠᱩᱲᱤ ᱢᱟ᱾ ᱤᱭᱟ, ᱱᱚᱝᱠᱟᱢ ᱨᱤᱯᱤᱫᱟ? ᱩᱱᱟᱹᱜ ᱥᱟᱺᱜᱤᱧ ᱠᱷᱚᱱᱮ ᱯᱷᱟᱭᱨᱤᱝ ᱠᱤᱫᱤᱧᱟ, ᱱᱚᱣᱟ ᱠᱚᱲᱟᱢ ᱵᱷᱤᱛᱤᱨ ᱨᱮ ᱯᱩᱨᱟᱹ ᱥᱚᱢᱛᱷᱤᱝ ᱥᱚᱢᱛᱷᱤᱝ ᱩᱛᱟᱹᱨ ᱱᱤ᱾ ᱭᱟ, ᱤᱧ ᱢᱟ ᱱᱚᱰᱮ ᱯᱚᱞᱚ ᱠᱟᱹᱢᱤ ᱞᱮᱵᱚᱨ ᱠᱚᱲᱟ ᱯᱟᱱᱛᱮᱧ ᱦᱮᱡ ᱟᱠᱟᱱᱟ, ᱢᱮᱱᱠᱷᱟᱱ ᱦᱟᱸᱰᱮ ᱦᱟᱺᱰᱤ ᱵᱷᱟᱹᱴᱤ ᱠᱩᱲᱤᱧ ᱧᱟᱢ ᱠᱮᱫᱮᱭᱟ᱾ ᱦᱟᱯᱮ, ᱱᱤᱛᱚᱜ ᱫᱚ 10 ᱴᱟᱠᱟ ᱜᱟᱱ ᱨᱮᱱᱟᱜ ᱢᱟᱲᱟᱝ ᱦᱟᱺᱰᱤᱧ ᱧᱩᱭᱟ, ᱤᱱᱟᱹ ᱛᱟᱭᱚᱢ ᱤᱧᱤᱡ ᱩᱱᱤ ᱞᱮᱵᱚᱨ ᱫᱚᱧ ᱯᱟᱱᱛᱮᱭᱟ᱾ ᱪᱟᱞᱟᱣ ᱞᱮᱱ ᱜᱤᱧ, ᱤᱧ ᱦᱚᱸ ᱨᱤᱯᱤᱴ ᱤᱧ ᱵᱟᱲᱟᱭᱟ ᱚᱠᱟ ᱞᱮᱠᱟᱢ ᱵᱷᱟᱹᱵᱤ ᱠᱟᱹᱫᱤᱧᱟ᱾ ᱪᱮᱫ ᱮᱢ ᱢᱚᱱᱮᱧ ᱠᱟᱱᱟ? ᱤᱧ ᱫᱚ ᱪᱮᱫ ᱵᱟᱹᱧ ᱫᱟᱲᱮᱭᱟᱜᱼᱟ? ᱤᱧ ᱫᱚ ᱱᱚᱣᱟ ᱞᱟᱭᱤᱱ ᱨᱤᱱᱤᱡ ᱦᱮᱰᱢᱟᱥᱴᱟᱨ ᱠᱟᱹᱱᱟᱹᱧ, ᱚᱠᱟ ᱞᱮᱠᱟᱢ ᱢᱚᱱᱮ ᱠᱟᱹᱫᱤᱧᱟ? ᱵᱟᱝᱟ, ᱵᱟᱝᱟ, ᱪᱮᱫ ᱮᱢ ᱫᱟᱲᱮᱭᱟᱜᱼᱟ, ᱦᱮᱸ? ᱪᱮᱫ ᱮᱢ ᱫᱟᱲᱮᱭᱟᱜᱼᱟ ᱢᱟᱥᱮ? ᱪᱮᱫ ᱤᱧ ᱫᱟᱲᱮᱭᱟᱜᱼᱟ ᱵᱟᱢ ᱴᱷᱤᱠᱟᱹᱭᱮᱫᱼᱟ? ᱚᱱᱮ ᱡᱮ ᱥᱟᱺᱜᱤᱧ ᱠᱷᱚᱱᱮᱢ ᱯᱷᱟᱭᱨᱤᱝ ᱤᱧ ᱠᱟᱱ ᱫᱚ, ᱢᱮᱱᱫᱚᱢ ᱨᱤᱯᱤᱫ ᱟᱹᱧ ᱠᱟᱱ ᱫᱚ, ᱚᱱᱟ ᱦᱚᱸ ᱤᱧ ᱫᱩᱧ ᱫᱟᱲᱮᱭᱟᱜᱼᱟ᱾ ᱚᱱᱟ ᱛᱮᱜᱮ ᱛᱚ ᱥᱩᱨᱤᱧ ᱥᱮᱴᱮᱨ ᱟᱠᱟᱱ ᱛᱮ ᱱᱚᱜᱼᱚᱭ ᱤᱧ ᱨᱤᱯᱤᱫ ᱟᱢ ᱠᱟᱱ ᱫᱚ᱾ ᱚᱠᱟ ᱞᱮᱠᱟᱢ ᱵᱷᱟᱹᱵᱤᱧ ᱠᱟᱱᱟ? ᱭᱟ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ ᱢᱟᱥᱮ? ᱭᱟ, ᱵᱟᱱᱟᱨ ᱢᱮᱫ ᱛᱮ ᱠᱚᱭᱚᱜ ᱠᱟᱛᱮ ᱦᱚᱸ ᱵᱟᱢ ᱧᱮᱞ ᱧᱟᱢᱤᱧ ᱠᱟᱱᱟ, ᱪᱮᱫ ᱤᱧ ᱪᱤᱠᱟᱹᱭᱮᱫᱼᱟ? ᱭᱟ, ᱟᱢ ᱢᱟ ᱚᱸᱰᱮ ᱯᱚᱞᱚ ᱠᱟᱹᱢᱤ ᱨᱮ ᱠᱚᱲᱟ ᱠᱚᱠᱚ ᱯᱟᱱᱛᱮ ᱢᱮᱭᱟ, ᱟᱢ ᱯᱟᱱᱛᱮ ᱜᱮᱛᱚ ᱤᱧ ᱢᱟᱧ ᱚᱰᱚᱠ ᱟᱠᱟᱱᱟ, ᱦᱮᱸ? ᱭᱟ, ᱚᱱᱟ ᱢᱮᱥᱤᱱ ᱨᱮᱱᱟᱜ ᱪᱟᱹᱵᱷᱤᱢ ᱤᱫᱤ ᱠᱟᱜᱼᱟ, ᱩᱱᱠᱩ ᱠᱚ ᱞᱟᱹᱭᱮᱜᱼᱟ, ᱨᱚᱲᱮᱭᱟ ᱛᱤᱱ ᱵᱷᱳᱨ ᱵᱟᱭ ᱦᱤᱡᱩᱜᱼᱟ, ᱩᱱ ᱵᱷᱳᱨ ᱫᱚ ᱵᱟᱞᱮ ᱠᱟᱹᱢᱤᱭᱟ᱾ ᱚᱱᱟ ᱫᱚ ᱴᱷᱤᱠ ᱠᱟᱛᱷᱟ ᱜᱮᱢ ᱞᱟᱹᱭ ᱠᱟᱜᱼᱟ᱾ ᱢᱮᱱᱠᱷᱟᱱ ᱤᱧ ᱫᱚ ᱱᱚᱰᱮ ᱨᱤᱱᱤᱡ ᱰᱮᱞᱤ ᱜᱨᱟᱦᱚᱠ ᱠᱟᱹᱱᱟᱹᱧ᱾ ᱰᱮᱞᱤ ᱜᱨᱟᱦᱚᱠ? ᱰᱮᱞᱤ ᱜᱨᱟᱦᱚᱠ ᱠᱟᱹᱱᱟᱹᱧ, ᱚᱱᱟᱛᱮ ᱱᱚᱰᱮ ᱥᱤᱫᱷᱟᱹᱢ ᱥᱚᱵᱚᱜ ᱥᱤᱫᱷᱟᱹᱧ ᱥᱚᱵᱚᱜ ᱥᱮᱴᱮᱨ᱾ ᱚᱱᱮ ᱟᱢ ᱵᱟᱢ ᱞᱟᱹᱭ ᱠᱮᱜᱼᱟ, ᱱᱤᱛᱚᱜ ᱫᱚ ᱠᱟᱹᱴᱤᱡ ᱢᱤᱫ ᱰᱚᱸᱰᱮᱠ ᱵᱚ ᱡᱤᱨᱟᱹᱣ ᱧᱚᱜᱚᱜᱼᱟ, ᱥᱤᱛᱩᱝ ᱠᱟᱱᱟ᱾ ᱤᱧ ᱫᱚ ᱚᱱᱟ ᱥᱤᱛᱩᱝ ᱵᱷᱤᱛᱤᱨ ᱨᱮᱜᱮ ᱦᱟᱺᱰᱤᱧ ᱯᱟᱹᱴᱩᱵ ᱦᱮᱡ ᱟᱠᱟᱱᱟ᱾ ᱩᱱ ᱡᱚᱠᱷᱟᱜ ᱜᱮ ᱵᱟ? ᱩᱱ ᱡᱚᱠᱷᱟᱜ ᱜᱤᱧ ᱯᱟᱹᱴᱩᱵ ᱦᱮᱡ ᱟᱠᱟᱱᱟ᱾ ᱭᱟ, ᱟᱢ ᱪᱮᱫ ᱠᱷᱟᱹᱛᱤᱨᱮᱢ ᱯᱟᱹᱴᱩᱵ ᱦᱮᱡ ᱟᱠᱟᱱᱟ ᱟᱨ ᱪᱮᱫ ᱠᱷᱟᱹᱛᱤᱨ ᱱᱚᱰᱮᱢ ᱚᱵᱚᱨ ᱟᱠᱟᱱᱟ, ᱚᱱᱟ ᱫᱚ ᱡᱷᱚᱛᱚᱧ ᱵᱩᱡᱷᱟᱹᱣ ᱫᱟᱲᱮᱭᱟᱜ ᱠᱟᱱᱟ᱾ ᱡᱷᱚᱛᱚᱢ ᱵᱩᱡᱷᱟᱹᱣ ᱫᱟᱲᱮᱭᱟᱜ ᱠᱟᱱᱟ? ᱡᱚᱛᱚᱧ ᱵᱩᱡᱷᱟᱹᱣ ᱫᱟᱲᱮᱭᱟᱜ ᱠᱟᱱᱟ᱾ ᱚᱠᱟ ᱠᱟᱛᱷᱟ ᱢᱟᱥᱮᱢ ᱚᱠᱟ ᱠᱟᱛᱷᱟ? ᱭᱟ, ᱦᱟᱺᱰᱤ ᱢᱟ ᱱᱚᱰᱮ ᱢᱟ ᱫᱤᱱ ᱦᱤᱞᱳᱜ ᱡᱚᱡᱚᱣᱟᱜ ᱜᱮ ᱧᱟᱢᱚᱜᱼᱟ, ᱵᱮᱥ ᱴᱷᱤᱠᱤᱧ ᱵᱟᱲᱟᱭᱟ᱾ ᱟᱢ ᱫᱚ ᱱᱩᱜᱼᱩ ᱱᱩᱭᱟᱜ ᱱᱚᱣᱟ, ᱱᱚᱜᱼᱚᱭ ᱱᱚᱣᱟ ᱠᱷᱟᱹᱛᱤᱨᱮᱢ ᱟᱴᱠᱟᱣ ᱟᱠᱟᱱᱟ, ᱥᱟᱹᱨᱤ ᱞᱟᱹᱭ ᱢᱮᱥᱮ᱾ ᱥᱟᱸᱜᱟᱛ ᱠᱩᱲᱤ ᱠᱟᱱᱟ᱾ ᱚᱦᱚ, ᱚᱱᱟ ᱠᱷᱟᱹᱛᱤᱨ ᱵᱟᱝ? ᱭᱟ, ᱱᱩᱭ ᱴᱷᱮᱡ ᱫᱚ ᱟᱢ ᱫᱚ ᱪᱮᱫ, ᱟᱯᱮ ᱚᱲᱟᱜ ᱨᱤᱱ ᱡᱟᱦᱟᱸᱭ ᱜᱮᱠᱚ ᱦᱤᱡᱩᱜᱼᱟ, ᱟᱢ ᱫᱟᱫᱟ, ᱟᱢ ᱵᱟᱵᱟ, ᱡᱟᱦᱟᱸᱭ ᱜᱮᱠᱚ ᱦᱤᱡᱩᱜᱼᱟ, ᱡᱷᱚᱛᱚ ᱦᱚᱲ ᱚᱱᱠᱟ ᱜᱮᱠᱚ ᱵᱩᱡᱷᱟᱹᱣᱟ᱾ ᱡᱚᱛᱚ ᱦᱚᱲ ᱢᱮᱱ ᱫᱚ? ᱡᱚᱛᱚ ᱦᱚᱲ ᱢᱮᱱ ᱫᱚ, ᱭᱟ, ᱟᱢ ᱫᱚ ᱱᱩᱭ ᱵᱟᱢ ᱠᱚᱭᱚᱜ ᱮ ᱨᱮᱦᱚᱸ, ᱱᱩᱭ ᱫᱚ ᱫᱤᱱ ᱥᱟᱨᱟ ᱜᱮ ᱨᱤᱯᱤᱫ ᱟᱠᱟ ᱜᱮ ᱛᱟᱦᱮᱸ ᱠᱟᱱᱟ᱾ ᱦᱚᱸ ᱥᱮ? ᱟᱫᱚ ᱧᱮᱞᱮ ᱢᱮ᱾ ᱪᱮᱞᱮ? ᱭᱟ, ᱱᱩᱭ ᱫᱚ ᱵᱮᱢᱟᱨ ᱜᱮ ᱛᱟᱭ ᱚᱱᱠᱟᱱᱟ, ᱱᱩᱭ ᱫᱚ ᱡᱟᱦᱟᱸᱭ ᱜᱮ ᱠᱚᱭᱚᱜ ᱟᱠᱚᱣᱟᱭ, ᱨᱤᱯᱤᱫ ᱟᱠᱚᱣᱟᱭ, ᱦᱟᱲᱟᱢ ᱦᱩᱭᱮᱱ, ᱵᱩᱰᱷᱤ ᱦᱩᱭᱮᱱ, ᱠᱚᱲᱟ ᱦᱩᱭᱮᱱ, ᱠᱩᱲᱤ ᱦᱩᱭᱮᱱ᱾ ᱟᱨ ᱟᱢ ᱫᱚ ᱪᱮᱫ ᱮᱢ ᱵᱷᱟᱹᱵᱤᱭᱮᱜᱼᱟ? ᱫᱩᱞᱟᱹᱲᱤᱧ ᱠᱟᱱᱟᱭ ᱪᱮᱫ ᱪᱚ? ᱭᱟ, ᱤᱧ ᱫᱚᱧ ᱵᱷᱟᱹᱵᱤᱭᱮᱫ ᱛᱟᱦᱮᱸᱫ, ᱟᱡᱟᱜ ᱚᱱᱟ ᱛᱮᱨᱪᱷᱟ ᱠᱚᱭᱚᱜ ᱛᱮ ᱤᱧᱟᱜ ᱫᱤᱞ ᱫᱚ ᱛᱤᱧᱮ ᱜᱷᱟᱭᱚ ᱞᱮᱫ ᱛᱟᱦᱮᱱ ᱭᱟ᱾ ᱜᱷᱟᱭᱚ ᱞᱮᱫ ᱛᱟᱦᱮᱸᱫ? ᱭᱟ, ᱤᱧ ᱵᱟᱨ ᱫᱷᱟᱣ ᱡᱟᱦᱟᱸ ᱞᱮᱠᱟᱭ ᱨᱤᱯᱤᱫ ᱟᱹᱫᱤᱧᱟ ᱪᱮ, ᱯᱷᱟᱱᱴᱤᱞ ᱨᱩᱣᱟᱹᱲ ᱱᱤ᱾ ᱡᱮᱢᱚᱱᱤᱧ ᱵᱷᱟᱹᱵᱤ ᱠᱮᱜᱼᱟ, ᱡᱟᱦᱟᱸ ᱠᱷᱚᱱᱤᱧ ᱦᱮᱡ ᱟᱠᱟᱱᱟ, ᱚᱸᱰᱮ ᱜᱤᱧ ᱨᱩᱣᱟᱹᱲ ᱮᱱᱟ᱾ ᱱᱚᱸᱰᱮ ᱡᱚᱠᱷᱚᱱ ᱥᱮᱴᱮᱨ ᱠᱟᱛᱮᱫ ᱟᱢ ᱥᱮᱱ ᱵᱟᱨ ᱫᱷᱟᱣ, ᱤᱧ ᱥᱮᱱ ᱵᱟᱨ ᱫᱷᱟᱣ, ᱚᱸᱰᱮᱧ ᱴᱷᱤᱠᱟᱹ ᱠᱮᱫᱮᱭᱟ, ᱱᱩᱭ ᱥᱟᱲᱟ ᱫᱚ ᱯᱩᱨᱟᱹᱭ ᱵᱮᱢᱟᱨᱤ ᱜᱮᱭᱟ᱾ ᱮ ᱭᱟ, ᱱᱚᱣᱟ ᱡᱚᱡᱚ ᱦᱟᱺᱰᱤ ᱠᱷᱟᱹᱛᱤᱨ ᱤᱧ ᱫᱚ ᱛᱚᱵᱮ ᱯᱩᱭᱥᱟᱹ ᱫᱚ ᱵᱟᱹᱧ ᱮᱢᱚᱜᱼᱟ ᱭᱟ᱾ ᱧᱮᱞ ᱢᱮᱥᱮ, ᱧᱮᱞ ᱢᱮᱥᱮ᱾ ᱟᱪᱪᱷᱟ ᱥᱟᱸᱜᱟᱛ, ᱢᱟᱥᱮ, ᱢᱟᱥᱮ ᱠᱚᱭᱚᱜ ᱢᱮ ᱱᱚᱛᱮ᱾ ᱪᱮᱞᱮ, ᱪᱮᱞᱮ, ᱪᱮᱞᱮ? ᱮ ᱥᱟᱸᱜᱟᱛ, ᱢᱟᱥᱮ, ᱢᱟᱥᱮ ᱟᱨ ᱫᱩᱥᱨᱟᱹ ᱠᱚᱭᱚᱜ ᱢᱮ᱾ ᱪᱮᱞᱮ, ᱪᱮᱞᱮ? ᱮ ᱥᱟᱸᱜᱟᱛ, ᱟᱢ ᱫᱚ ᱱᱚᱣᱟ ᱫᱚ ᱱᱚᱰᱮ ᱵᱟᱢ ᱴᱮᱸᱜᱷᱟᱱ ᱫᱟᱲᱮᱭᱟᱜ ᱛᱮ? ᱵᱟᱝᱟ, ᱱᱚᱣᱟ ᱫᱚ ᱤᱧ ᱫᱚ ᱱᱚᱝᱠᱟ ᱜᱮ᱾ ᱱᱚᱝᱠᱟ ᱜᱮ ᱫᱤᱱ ᱦᱤᱞᱳᱜ ᱵᱟᱝ? ᱦᱳᱭ, ᱱᱚᱝᱠᱟ ᱜᱮ ᱫᱤᱱ ᱦᱤᱞᱳᱜ᱾ ᱵᱟᱢ, ᱡᱟᱦᱟᱱᱟᱜ ᱠᱤᱲᱟᱹ ᱛᱮᱱᱟᱜ ᱱᱚᱝᱠᱟ ᱴᱮᱸᱜᱷᱟᱱ ᱞᱮᱠᱷᱟᱱ ᱵᱟᱝ ᱜᱟᱱᱚᱜᱼᱟ? ᱤᱧ ᱫᱚ ᱜᱤᱫᱽᱨᱟᱹ ᱠᱷᱚᱱ ᱜᱮ ᱱᱚᱝᱠᱟ ᱫᱚ᱾ ᱜᱤᱫᱽᱨᱟᱹ ᱠᱷᱚᱱ ᱜᱮ? ᱦᱳᱭ᱾ ᱱᱚᱜᱼᱚᱭ ᱱᱚᱣᱟ ᱟᱢᱟᱜ ᱛᱮᱨᱪᱷᱟ ᱨᱤᱯᱤᱫ ᱠᱷᱟᱹᱛᱤᱨ ᱟᱞᱮᱨᱤᱱ ᱡᱷᱚᱛᱚ ᱠᱚᱲᱟ ᱠᱚ ᱯᱟᱜᱚᱞ ᱪᱟᱵᱟᱭᱮᱱᱟ, ᱢᱮᱱ ᱫᱚᱠᱚ ᱫᱤᱣᱟᱱᱟ ᱪᱟᱵᱟᱭᱮᱱᱟ᱾ ᱦᱮᱸᱫᱟᱭᱟ ᱪᱚᱭᱛᱟ, ᱟᱢ ᱫᱚ ᱠᱩᱢᱵᱽᱲᱩ ᱞᱮᱠᱟ ᱚᱠᱟᱛᱮᱭᱟᱢ ᱥᱚᱵᱚᱜ ᱥᱮᱱᱚᱜ ᱠᱟᱱᱟ? ᱰᱟᱹᱝᱨᱤ ᱜᱩᱯᱤ᱾ ᱦᱟᱴ, ᱰᱟᱹᱝᱨᱤ ᱜᱩᱯᱤ ᱫᱚ ᱵᱟᱝᱟ᱾ ᱟᱫᱚ? ᱰᱟᱹᱝᱨᱤ ᱯᱟᱱᱛᱮᱧ ᱪᱟᱞᱟᱜ ᱠᱟᱱᱟ᱾ ᱰᱟᱹᱝᱨᱤ ᱯᱟᱱᱛᱮ? ᱰᱟᱹᱝᱨᱤ ᱯᱟᱱᱛᱮᱧ ᱪᱟᱞᱟᱜᱼᱟ, ᱩᱭᱩᱝ ᱩᱭᱩᱝ ᱛᱤᱧ ᱪᱟᱞᱟᱜ ᱠᱟᱱ ᱛᱟᱦᱮᱱ᱾ ᱟᱢ ᱱᱚᱰᱮ ᱫᱚ ᱮᱠᱪᱩᱭᱮᱞᱤ ᱪᱮᱫ ᱮᱢ ᱪᱤᱠᱟᱹᱭᱮᱫ ᱛᱟᱦᱮᱱ ᱢᱟᱥᱮ? ᱪᱮᱫ ᱤᱧ ᱪᱤᱠᱟᱹᱭᱮᱫᱼᱟ? ᱪᱮᱫ ᱤᱧ ᱪᱤᱠᱟᱹᱭᱟ ᱵᱟᱢ ᱴᱷᱤᱠᱟᱹᱭᱮᱫᱼᱟ? ᱦᱳᱭ, ᱚᱱᱟ ᱠᱟᱛᱷᱟ ᱜᱮ᱾ ᱭᱟ, ᱩᱭᱩᱝ ᱢᱮ, ᱱᱚᱣᱟ ᱫᱚ ᱪᱮᱫ ᱠᱟᱱᱟ? ᱭᱟ, ᱱᱟᱰᱮᱢ ᱤᱡ ᱟᱠᱟᱜᱼᱟ ᱵᱟ? ᱭᱟ, ᱤᱡ ᱡᱚᱝ ᱜᱤᱧ ᱫᱩᱲᱩᱵ ᱞᱮᱱ, ᱟᱢ ᱫᱚ ᱪᱮᱫᱟᱜ ᱤᱧᱟᱜ ᱪᱮᱛᱟᱱ ᱨᱮ ᱜᱩᱲᱫᱟᱹᱣ ᱟᱛᱮᱫ ᱫᱚᱢ ᱯᱟᱨᱚᱢᱮᱱᱟ? ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱦᱚᱨᱚᱵᱚᱨᱚ ᱵᱷᱤᱛᱤᱨ ᱨᱮ ᱟᱞᱮ ᱩᱱᱤ ᱡᱩᱢᱲᱤ ᱯᱟᱴᱷᱟᱱᱮ ᱟᱫ ᱟᱠᱟᱱ ᱛᱟᱞᱮᱭᱟ᱾ ᱚᱱᱟ ᱠᱷᱟᱹᱛᱤᱨ ᱩᱱᱤ ᱯᱟᱱᱛᱮ ᱤᱧ ᱵᱟᱵᱟᱭ ᱵᱷᱮᱡᱟ ᱟᱠᱟᱫᱤᱧᱟ, ᱵᱩᱡᱷᱟᱹᱣ ᱥᱮ? ᱟᱪᱪᱷᱟ, ᱟᱪᱪᱷᱟ᱾ ᱟᱢ ᱫᱚ ᱤᱡ ᱠᱟᱹᱢᱤ ᱤᱡ ᱢᱮ ᱛᱟᱞᱟᱝ, ᱤᱧ ᱫᱚ ᱪᱟᱞᱟᱜ ᱠᱟᱹᱢᱤᱧ ᱪᱟᱞᱟᱜ ᱠᱟᱱᱟ, ᱦᱳᱭ᱾ ᱟᱸᱡᱚᱢ ᱢᱮ, ᱟᱸᱡᱚᱢ ᱢᱮ, ᱟᱢ ᱢᱟ ᱛᱤᱥ ᱦᱚᱸ ᱵᱟᱹᱧ ᱧᱮᱞ ᱠᱟᱜ ᱢᱮᱭᱟ ᱰᱟᱹᱝᱨᱤ ᱜᱩᱯᱤ ᱥᱮᱱᱚᱜ᱾ ᱛᱮᱦᱮᱧ ᱫᱚᱭᱟ ᱪᱤᱠᱟᱹᱛᱮ ᱰᱟᱹᱝᱨᱤ ᱯᱟᱱᱛᱮ ᱫᱚᱢ ᱥᱮᱱᱚᱜ ᱠᱟᱱᱟ? ᱮᱠᱪᱩᱭᱮᱞᱤ ᱤᱧ ᱵᱟᱵᱟᱭ ᱜᱩᱯᱤᱭᱟ, ᱧᱮᱞ ᱟᱠᱟᱫᱮᱭᱟ᱾ ᱭᱟ, ᱩᱱᱤ ᱦᱟᱲᱟᱢ ᱦᱚᱲ ᱵᱮᱪᱟᱨᱟ ᱛᱮᱦᱮᱧ ᱠᱟᱹᱴᱤᱡ ᱟᱡᱟᱜ ᱦᱚᱲᱢᱚ ᱠᱚ ᱫᱩᱨᱵᱚᱞ ᱜᱮ ᱵᱩᱡᱷᱟᱹᱣᱮᱫᱼᱟ᱾ ᱟᱪᱪᱷᱟ, ᱟᱪᱪᱷᱟ᱾ ᱢᱮᱱᱟᱭ, "ᱥᱤᱥᱤᱨ ᱨᱮᱫᱚ ᱰᱟᱹᱝᱨᱤ ᱵᱟᱹᱧ ᱯᱟᱱᱛᱮ ᱫᱟᱲᱮᱭᱟᱜᱼᱟ ᱵᱮᱴᱟ, ᱫᱩ ᱟᱢ ᱪᱟᱞᱟᱣ ᱠᱟᱛᱮᱱ ᱯᱟᱱᱛᱮ ᱧᱚᱜᱮ ᱢᱮ ᱫᱩ᱾" ᱳᱦᱳ᱾ ᱡᱤᱱᱤᱥᱴᱟᱢ ᱴᱷᱤᱠᱟᱹ ᱠᱮᱭᱟ᱾ ᱦᱳᱭ᱾ ᱤᱧ ᱦᱚᱨᱚᱵᱚᱨᱚ ᱵᱷᱤᱛᱤᱨ ᱨᱮ ᱢᱤᱱᱟᱹᱧᱟ, ᱟᱢ ᱫᱚ ᱛᱟᱞᱟᱝ ᱤᱡ ᱢᱮ, ᱟᱨ ᱯᱮ ᱠᱷᱟᱞᱟᱜ ᱜᱟᱱ ᱤᱡ ᱢᱮ, ᱤᱧ ᱫᱩᱧ ᱪᱟᱞᱟᱜ ᱠᱟᱱᱟ᱾ ᱦᱳᱭ᱾ ᱴᱷᱤᱠ ᱜᱮᱭᱟ, ᱴᱷᱤᱠ ᱜᱮᱭᱟ, ᱢᱟ, ᱦᱮᱸ᱾ ᱫᱩ ᱥᱮᱱ᱾ ᱠᱟᱛᱷᱟᱴᱟ ᱠᱟᱹᱴᱤᱡ ᱩᱲᱟᱹ ᱩᱲᱟᱹ ᱜᱤᱧ ᱵᱩᱡᱷᱟᱹᱣᱮᱜᱼᱟ᱾ ᱥᱟᱹᱨᱤᱜᱮ ᱪᱮᱫ ᱰᱟᱹᱝᱨᱤ ᱟᱫ ᱟᱠᱟᱱ ᱛᱟᱠᱚᱣᱟ? ᱦᱮᱸ, ᱡᱟᱦᱟᱸ ᱟᱠᱟᱱ ᱜᱮ, ᱟᱯᱱᱟᱨᱟᱜ ᱫᱚ ᱪᱮᱫ᱾ ᱦᱟᱯᱮ ᱟᱨ ᱯᱮ ᱠᱷᱟᱞᱟᱜ ᱜᱟᱱᱤᱧ ᱮᱢᱟ᱾ No, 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 no. ᱮ, ᱦᱤᱞᱤ᱾ ᱦᱮᱸ᱾ ᱱᱚᱛᱮ ᱫᱚ ᱪᱮᱫᱟᱜ ᱮᱢ ᱚᱰᱚᱠ ᱟᱠᱟᱱᱟ? ᱚᱠᱟᱛᱤᱧ ᱚᱰᱚᱠ ᱟᱠᱟᱱᱟ? ᱦᱳᱭ᱾ ᱚᱱᱟ ᱠᱟᱛᱷᱟ ᱜᱮᱛᱚ, ᱤᱧ ᱦᱚᱯᱚᱱ ᱮᱨᱟᱧ ᱯᱟᱱᱛᱮᱭᱮ ᱠᱟᱱᱟ᱾ ᱱᱚᱛᱮ ᱜᱮ ᱚᱠᱟ ᱥᱮᱱ ᱦᱮᱡ ᱮᱱᱟ, ᱯᱟᱱᱛᱮ ᱯᱟᱱᱛᱮ ᱛᱮ ᱵᱟᱹᱧ ᱧᱟᱢᱮ ᱠᱟᱱᱟ, ᱱᱚᱛᱮ ᱜᱤᱧ ᱦᱮᱡ ᱟᱠᱟᱱᱟ᱾ ᱟᱯᱮ ᱵᱤᱴᱤ ᱵᱟ? ᱦᱳᱭ᱾ ᱟᱫᱚ ᱦᱤᱞᱤ, ᱟᱢᱮᱢ ᱵᱟᱰᱟᱭ ᱜᱮᱭᱟ, ᱱᱚᱣᱟ ᱡᱟᱭᱜᱟ ᱠᱚᱨᱮ ᱫᱚ ᱤᱧᱤᱧ ᱦᱮᱡ ᱵᱟᱲᱟᱜ ᱜᱮᱭᱟ ᱛᱟᱞᱟᱨᱮ ᱛᱟᱞᱟᱨᱮ᱾ ᱟᱫᱚ ᱢᱟᱥᱮ ᱴᱷᱤᱠ ᱚᱠᱛᱚ ᱨᱮᱢ ᱦᱮᱡ ᱮᱱᱟ, ᱤᱧ ᱯᱩᱨᱟᱹᱢ ᱠᱷᱟᱨᱟᱯ ᱪᱟᱵᱟ᱾ ᱤᱧ ᱵᱟᱲᱟᱭᱟ ᱱᱚᱰᱮᱢ ᱫᱩᱲᱩᱵ ᱩᱛᱟᱹᱨ ᱟᱠᱟᱱᱟ ᱢᱮᱱᱛᱮ᱾ ᱟᱢ ᱫᱚ ᱵᱟᱢ ᱵᱟᱲᱟᱭᱟ? ᱵᱟᱝᱟ ᱥᱮ᱾ ᱢᱮᱱ ᱫᱚ ᱵᱟᱢ ᱧᱮᱞ ᱠᱟᱫᱤᱧᱟ? ᱵᱟᱹᱧ ᱧᱮᱞ ᱟᱠᱟᱫ ᱢᱮᱭᱟ᱾ ᱱᱟᱥᱮᱱᱟᱜ ᱦᱚᱸ ᱵᱟᱝ? ᱵᱟᱝ᱾ ᱥᱟᱹᱨᱤᱢ ᱞᱟᱹᱭᱮᱜᱼᱟ? ᱥᱟᱹᱨᱤ ᱜᱮ, ᱚᱱᱟ ᱫᱚᱱ ᱟᱸᱡᱚᱢ ᱛᱮᱜᱤᱧ ᱠᱚᱭᱚᱜ ᱨᱩᱣᱟᱹᱲ ᱞᱮᱫ᱾ ᱚᱦᱚ, ᱫᱚᱱ ᱟᱸᱡᱚᱢ ᱛᱮ? ᱦᱳᱭ᱾ ᱚ, ᱵᱟᱢ ᱵᱟᱲᱟᱭᱟ ᱪᱮᱫ ᱤᱧ ᱪᱤᱠᱟᱹᱭᱮᱫ ᱛᱟᱦᱮᱸᱫ? ᱵᱟᱝ᱾ ᱦᱳᱭ, ᱱᱟᱯᱟᱭᱮᱱᱟ, ᱱᱟᱯᱟᱭᱮᱱᱟ᱾ ᱟᱫᱚ ᱦᱤᱞᱤ, ᱤᱧ ᱫᱚ ᱵᱟᱹᱧ ᱧᱮᱞ ᱠᱟᱫᱮᱭᱟ ᱟᱯᱮ ᱵᱤᱴᱤ ᱫᱚ, ᱵᱩᱡᱷᱟᱹᱣ᱾ ᱟᱢ ᱫᱚ ᱨᱩᱣᱟᱹᱲ ᱡᱚᱝᱟᱜ ᱢᱮ, ᱦᱟᱱᱛᱮ ᱨᱮ ᱯᱟᱱᱛᱮ ᱢᱮ, ᱱᱚᱛᱮ ᱫᱚ ᱪᱤᱞᱤ ᱦᱚᱸ ᱵᱟᱠᱚ ᱦᱤᱡᱩᱜᱼᱟ᱾ ᱱᱚᱛᱮ ᱜᱮ ᱯᱟᱪᱮ ᱦᱮᱡ ᱟᱠᱟᱱᱟ, ᱦᱟᱯᱮ ᱚᱱᱛᱮ ᱢᱟᱲᱟᱝ ᱥᱮᱱᱤᱧ ᱪᱟᱞᱟᱣ ᱦᱟᱱᱛᱮ ᱟᱨᱦᱚᱸᱢ ᱥᱮᱱᱚᱜᱼᱟ? ᱦᱳᱭ᱾ ᱦᱳᱭ, ᱫᱩ ᱥᱮᱱᱚᱜ ᱢᱮ᱾ ᱥᱟᱲᱟ, ᱛᱮᱦᱮᱧ ᱫᱚ ᱤᱧ ᱫᱚ ᱥᱩᱠ ᱛᱮᱜᱮ ᱵᱟᱹᱧ ᱤᱡ ᱫᱟᱲᱮᱭᱟᱜᱼᱟ᱾ ᱭᱟ, ᱢᱤᱫᱴᱟᱝ ᱛᱟᱭᱚᱢ ᱢᱤᱫ ᱦᱚᱲ ᱠᱚ ᱥᱮᱴᱮᱨᱚᱜ ᱠᱟᱱᱟ, ᱟᱫᱚ ᱪᱤᱠᱟᱹᱛᱮᱢ ᱫᱩᱲᱩᱵᱼᱟ ᱢᱟᱥᱮ? ᱦᱟᱯᱮ, ᱱᱤᱝᱠᱟᱹ ᱛᱮᱜᱮ ᱚᱲᱟᱜ ᱤᱧ ᱪᱟᱞᱟᱣ ᱞᱮᱱ ᱜᱮ᱾ ᱴᱟᱱ ᱠᱤᱨᱤᱴ ᱠᱤᱨᱤᱴ ᱰᱩᱢ ᱰᱩᱢ, ᱴᱟᱱ ᱠᱤᱨᱤᱴ ᱠᱤᱨᱤᱴ ᱰᱩᱢ ᱰᱩᱢ, ᱴᱟᱱ ᱠᱤᱨᱤᱴ ᱠᱤᱨᱤᱴ ᱰᱩᱢ ᱰᱩᱢ, ᱴᱟᱱ ᱠᱤᱨᱤᱴ, ᱴᱟᱱ ᱠᱤᱨᱤᱴ, ᱴᱟᱠ ᱠᱤᱨᱤᱴ᱾ ᱦᱮᱛᱮᱭᱟ, ᱤᱧᱟᱹᱜ ᱚᱨᱡᱮᱱᱴ ᱵᱮᱲᱟ ᱨᱮ ᱪᱮᱫᱟᱜ ᱟᱢ ᱫᱚ ᱢᱟᱥᱮ ᱱᱚᱝᱠᱟᱢ ᱰᱤᱥᱴᱟᱵ ᱤᱧ ᱠᱟᱱᱟ? ᱚᱨᱡᱮᱱᱴ ᱵᱮᱲᱟ? ᱚᱨᱡᱮᱱᱴ ᱵᱮᱲᱟ ᱵᱟᱝ ᱠᱟᱱ ᱪᱮᱛᱟ? ᱪᱮᱫ ᱚᱨᱡᱮᱱᱴ ᱭᱟ? ᱭᱟ, ᱛᱮᱦᱮᱧ ᱦᱚᱸ ᱟᱞᱮ ᱡᱚᱱᱮ ᱡᱩᱢᱲᱤ ᱯᱮᱴᱷᱟᱲᱮ ᱟᱫ ᱟᱠᱟᱱᱟ᱾ ᱡᱩᱢᱲᱤ ᱯᱮᱴᱷᱟᱲ? ᱚᱱᱟ ᱠᱷᱟᱹᱛᱤᱨ ᱜᱮᱛᱚ ᱤᱧ ᱢᱟ ᱟᱯᱮ ᱥᱮᱱ ᱢᱟ ᱱᱚᱛᱮ ᱨᱤᱧ ᱜᱚᱦᱟᱲ ᱦᱮᱡ ᱟᱠᱟᱱᱟ᱾ ᱟᱫᱚ ᱢᱤᱫᱴᱟᱝ ᱠᱟᱛᱷᱟ ᱞᱟᱹᱭ ᱢᱮ, ᱥᱟᱹᱨᱤ ᱥᱟᱹᱨᱤᱢ ᱞᱟᱹᱭᱟ, ᱦᱮᱸ? ᱚᱠᱟ ᱠᱟᱛᱷᱟ? ᱫᱤᱱ ᱦᱤᱞᱳᱜ ᱜᱮ ᱟᱯᱮ ᱨᱮᱱ ᱫᱚ ᱪᱮᱫ ᱠᱚ ᱟᱫᱚᱜ ᱠᱟᱱᱟ, ᱰᱟᱹᱝᱨᱤ, ᱢᱤᱦᱩ, ᱢᱮᱨᱚᱢ? ᱭᱟ, ᱢᱤᱦᱩ ᱢᱮᱨᱚᱢ ᱫᱚ ᱵᱟᱝ ᱜᱮ᱾ ᱦᱮᱸ᱾ ᱩᱱᱤ ᱟᱞᱮ ᱡᱩᱢᱲᱤ ᱯᱮᱴᱷᱟᱲ ᱵᱟᱝ, ᱫᱤᱱ ᱦᱤᱞᱳᱜ ᱱᱚᱛᱮ ᱜᱮ ᱛᱟᱞᱟᱢ ᱯᱤᱰᱨᱟᱹᱣ ᱦᱤᱡᱩᱜ ᱠᱟᱱᱟ᱾ ᱟᱪᱪᱷᱟ, ᱤᱱ ᱦᱤᱞᱳᱜ ᱪᱤᱞᱤ ᱟᱫ ᱞᱮᱱᱟ? ᱭᱟ, ᱤᱱ ᱦᱤᱞᱳᱜ ᱦᱚᱸ ᱩᱱᱤ ᱜᱮ᱾ ᱤᱱ ᱦᱤᱞᱳᱜ ᱦᱚᱸ ᱩᱱᱤ ᱜᱮ᱾ ᱤᱱ ᱦᱤᱞᱳᱜ ᱦᱚᱸ ᱩᱱᱤ ᱜᱮ ᱯᱟᱨᱟ ᱟᱫ ᱞᱮᱱ ᱠᱷᱟᱹᱛᱤᱨ ᱱᱚᱛᱮᱧ ᱦᱮᱡ ᱞᱮᱱᱟ᱾ ᱟᱫᱚ ᱛᱮᱦᱮᱧ ᱦᱚᱸ ᱩᱱᱤ ᱜᱮ᱾ ᱛᱮᱦᱮᱧ ᱦᱚᱸ ᱩᱱᱤ ᱜᱮ ᱟᱫ ᱟᱠᱟᱱᱟᱭ ᱯᱟᱨᱟ᱾ ᱧᱟᱢᱮᱫ ᱠᱚᱣᱟᱢ ᱥᱮ? ᱤᱭᱟ, ᱤᱱᱟᱹ ᱦᱤᱞᱳᱜ ᱯᱟᱨᱟ ᱟᱯᱮ ᱚᱱᱟ ᱪᱷᱟᱴᱠᱟ ᱥᱮᱱ ᱨᱤᱧ ᱧᱟᱢ ᱠᱮᱫᱮᱭᱟ᱾ ᱟᱪᱪᱷᱟ᱾ ᱚᱱᱟ ᱠᱷᱟᱹᱛᱤᱨ ᱜᱮ ᱯᱟᱨᱟ ᱤᱧ ᱢᱮᱱ ᱞᱮᱫᱟ ᱛᱮᱦᱮᱧ ᱦᱚᱸ ᱱᱚᱛᱮ ᱜᱮ ᱦᱮᱡ ᱟᱠᱟᱱᱟ᱾ ᱟᱪᱪᱷᱟ᱾ ᱚᱱᱟᱛᱤᱧ ᱦᱮᱡ ᱟᱠᱟᱱᱟ ᱥᱮ ᱟᱫᱚ᱾ ᱫᱤᱫᱤ, ᱫᱤᱫᱤ, ᱤᱧ ᱛᱟᱞᱟᱝ ᱪᱟᱞᱟᱣ ᱩᱛᱟᱹᱨ ᱞᱮᱱ ᱜᱤᱧ᱾ ᱦᱮᱸ, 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 ᱪᱮᱫ ᱪᱤᱠᱟᱹᱭᱟ?